ᱛᱚ ᱵᱨᱟᱥ ᱦᱚᱸ ᱵᱟᱹᱧ ᱵᱨᱟᱥ ᱟᱠᱟᱱᱟ, ᱱᱤᱛᱚᱜ ᱤᱧ ᱵᱨᱟᱥ ᱞᱮᱱᱜᱮ ᱯᱷᱟᱴᱟᱯᱷᱟᱴ, ᱫᱟᱠᱟ ᱡᱚᱢ ᱦᱩᱭᱩᱜᱼᱟ ᱤᱱᱟᱹ ᱯᱚᱨᱮ᱾ ᱮᱭᱟ, ᱢᱚᱛᱞᱚᱵ ᱠᱤ ᱠᱚᱞᱜᱮᱴ ᱜᱮ ᱵᱟᱹᱱᱩᱜᱼᱟ ᱟᱨ ᱞᱟᱹᱭ ᱦᱚᱸ ᱵᱟᱢ ᱞᱟᱹᱭᱟ᱾ ᱢᱮᱱᱟᱜᱼᱟ᱾ ᱠᱚᱨᱮ ᱫᱚ ᱦᱟᱛᱟᱣ ᱟᱹᱜᱩ ᱠᱟᱜ ᱟᱢ᱾ ᱢᱟ ᱭᱟ ᱢᱟ, ᱦᱚᱸ ᱫᱚᱢᱮ ᱰᱷᱮᱨ ᱢᱮᱱᱟᱜᱼᱟ᱾ ᱫᱚᱢᱮ ᱰᱷᱮᱨ ᱫᱚ ᱥᱟᱴᱟᱜ ᱜᱮᱭᱟ᱾ ᱞᱤᱱ ᱯᱚᱪᱚᱨ ᱩᱰᱩᱠ ᱢᱮ ᱛᱚᱵᱮ ᱱᱚᱣᱟ᱾ ᱰᱮᱞᱤᱢ ᱵᱨᱟᱥᱚᱜ ᱠᱟᱱᱟ, ᱵᱟᱢ ᱴᱷᱤᱠᱟᱹᱭᱟ ᱪᱮᱫ ᱵᱟᱹᱱᱩᱜᱼᱟ, ᱪᱮᱫ ᱵᱟᱹᱱᱩᱜᱼᱟ᱾ ᱪᱮᱫ ᱵᱟᱹᱱᱩᱜᱼᱟ, ᱪᱮᱫ ᱵᱟᱹᱱᱩᱜᱼᱟ, ᱱᱚᱣᱟ ᱵᱟᱹᱱᱩᱜᱼᱟ, ᱱᱚᱣᱟ ᱵᱟᱹᱱᱩᱜᱼᱟ, ᱱᱚᱣᱟ ᱢᱮᱛᱟ ᱫᱚᱨᱠᱟᱨ ᱥᱮ᱾ ᱪᱮᱫ ᱵᱟᱹᱱᱩᱜᱼᱟ, ᱪᱮᱫ ᱢᱮᱱᱟᱜᱼᱟ? ᱡᱩᱫᱤ ᱢᱮᱱᱟᱜ ᱠᱷᱟᱱ ᱫᱚ ᱛᱤᱱᱟᱹᱜ ᱵᱩᱡᱽ? ᱭᱟ, ᱢᱮᱱᱟᱜ ᱠᱤ ᱵᱟᱹᱱᱩᱜᱼᱟ, ᱞᱟᱹᱭ ᱟᱢ ᱜᱮ ᱞᱟᱹᱭ ᱢᱮ᱾ ᱩᱰᱩᱠᱚᱜ ᱜᱮᱭᱟ ᱠᱟᱹᱡ ᱛᱮ ᱵᱟᱝ ᱠᱟᱹᱡ ᱛᱟᱞᱟᱝ ᱫᱚ᱾ ᱠᱟᱹᱡ ᱛᱟᱞᱟᱝ ᱫᱚ ᱰᱷᱮᱨ ᱜᱮ ᱢᱮᱱᱟᱜᱼᱟ᱾ ᱵᱟᱨ ᱫᱤᱱᱮᱢ ᱥᱟᱴᱟᱜᱼᱟ, ᱵᱟᱲᱟᱭᱟᱢ ᱥᱮ ᱵᱟᱝ? ᱢᱚᱛᱞᱚᱵ ᱠᱤ ᱦᱟᱛᱟᱣ ᱢᱟ ᱦᱩᱭᱩᱜ ᱜᱮᱭᱟ, ᱮᱱᱛᱮ ᱨᱮᱦᱚᱸ ᱢᱚᱛᱞᱚᱵ ᱠᱤ ᱪᱮᱫᱟᱜ ᱪᱚ ᱢᱚᱱᱮ ᱨᱮ ᱵᱩᱡᱷᱟᱹᱜᱼᱟ ᱵᱟᱝ ᱠᱟᱹᱴᱤᱡᱟᱜ ᱜᱮ᱾ ᱟᱵᱚ ᱟᱫᱷᱤᱠᱛᱟᱨ ᱢᱤᱰᱤᱞ ᱠᱞᱟᱥ ᱦᱚᱲ ᱵᱚᱱ ᱧᱮᱞ ᱠᱚᱣᱟ, ᱢᱚᱛᱞᱚᱵ ᱠᱤ ᱡᱚᱠᱷᱚᱱ ᱞᱟᱹᱠᱛᱤ ᱯᱟᱲᱟᱜ ᱜᱮ, ᱡᱮᱢᱚᱱ ᱥᱩᱱᱩᱢ, ᱡᱮᱢᱚᱱ ᱛᱩᱲᱤ ᱥᱩᱱᱩᱢ, ᱚᱱᱟ ᱫᱚ ᱟᱵᱚ ᱰᱮᱞᱤ ᱜᱮᱵᱚᱱ ᱵᱮᱵᱚᱦᱟᱨᱟ, ᱰᱮᱞᱤ ᱜᱮ ᱩᱛᱩ ᱨᱮᱵᱚᱱ ᱞᱟᱜᱟᱣᱟ, ᱮᱱᱛᱮ ᱨᱮᱦᱚᱸ ᱡᱚᱛᱚ ᱦᱚᱲ ᱢᱤᱫᱴᱮᱱ ᱪᱮᱫᱟᱜ ᱵᱟᱠᱚ ᱦᱟᱛᱟᱣᱟ? ᱟᱨ ᱪᱮᱫᱟᱜ ᱩᱱᱟᱹᱜ ᱰᱷᱮᱨ ᱯᱚᱭᱥᱟᱢ ᱞᱟᱜᱟᱣ ᱜᱤᱰᱤ ᱠᱟᱜᱼᱟ ᱚᱸᱰᱮ? 100 ᱜᱨᱟᱢ, 200 ᱜᱨᱟᱢ, 300 ᱜᱨᱟᱢ ᱠᱚ ᱦᱟᱛᱟᱣᱟ ᱟᱫᱷᱤᱠᱛᱟᱨ ᱦᱚᱲ᱾ ᱛᱚ ᱚᱱᱠᱟ ᱜᱮ ᱱᱚᱣᱟ ᱦᱚᱸ, ᱢᱚᱛᱞᱚᱵ ᱠᱤ ᱪᱮᱫᱟᱜ ᱢᱤᱫ ᱫᱷᱟᱣ ᱨᱮᱢ ᱞᱟᱜᱟᱣ ᱜᱤᱰᱤ ᱠᱟᱜᱼᱟ? ᱞᱮᱠᱤᱱ ᱚᱱᱟᱜᱮ ᱯᱷᱟᱭᱫᱟ ᱢᱟᱱ ᱛᱚ, ᱡᱩᱫᱤ ᱢᱤᱫ ᱫᱷᱟᱣ ᱨᱮ ᱰᱷᱮᱨᱮᱢ ᱦᱟᱛᱟᱣᱟ, ᱚᱱᱟᱜᱮ ᱯᱷᱟᱭᱫᱟ ᱢᱟᱱ ᱛᱚ ᱢᱮᱱᱟᱜᱼᱟ᱾ ᱵᱷᱤᱰᱤᱭᱳ ᱵᱮᱱᱟᱣ ᱪᱚᱠᱠᱚᱨ ᱨᱮᱜᱮ ᱦᱟᱱᱮ ᱠᱚᱞᱜᱮᱴ ᱜᱚᱴᱟᱧ ᱧᱩᱨ ᱠᱮᱫ, ᱴᱷᱤᱠᱟᱹ ᱜᱮ ᱵᱟᱹᱧ ᱴᱷᱤᱠᱟᱹ ᱫᱟᱲᱮᱭᱟᱜᱼᱟ᱾ ᱢᱚᱛᱞᱚᱵ ᱴᱷᱤᱠᱟᱹᱭ ᱫᱟᱢ, ᱱᱚᱝᱠᱟ ᱜᱩᱡᱩᱜ ᱟᱠᱚ ᱵᱷᱤᱰᱤᱭᱳ ᱵᱮᱱᱟᱣ ᱞᱟᱹᱜᱤᱫ, ᱛᱚᱵᱮ ᱵᱷᱞᱚᱜ ᱵᱮᱱᱟᱜᱼᱟ᱾ ᱥᱟᱯᱷᱟᱭ ᱢᱮ᱾ ᱥᱟᱯᱷᱟ ᱠᱟᱜ ᱛᱟᱞᱟᱝ ᱢᱮᱥᱮ᱾ ᱢᱟᱭ ᱰᱟᱨᱞᱤᱝ, ᱥᱟᱯᱷᱟ ᱠᱟᱜ ᱛᱟᱞᱟᱝ ᱢᱮ, ᱥᱟᱯᱷᱟ ᱠᱟᱜ ᱛᱟᱞᱟᱝ ᱢᱮᱥᱮ᱾ ᱪᱟᱹᱞᱩ ᱩᱛᱟᱹᱨ ᱜᱮ ᱵᱷᱟᱹᱜᱤ ᱴᱷᱤᱠ ᱪᱮᱦᱨᱟ ᱵᱟᱹᱧ ᱜᱟᱱᱟ᱾ ᱜᱮᱴ ᱞᱟᱴᱷᱟ ᱛᱟᱨᱟᱭᱮᱱᱟ᱾ ᱚᱱ ᱢᱮ, ᱧᱮᱞᱟᱢ᱾ ᱚ, ᱛᱮᱦᱮᱧ ᱫᱚ ᱜᱟᱱ ᱱᱟ᱾ ᱚᱱᱟ ᱞᱳ ᱵᱷᱳᱞᱴᱮᱡᱽ ᱠᱷᱟᱹᱛᱤᱨ ᱛᱮ ᱠᱨᱮᱠ ᱠᱨᱮᱠᱚᱜ ᱛᱟᱦᱮᱱᱟ᱾ ᱦᱚᱸ, ᱯᱷᱨᱤᱡᱽ᱾ ᱟᱫᱚᱢ ᱡᱚᱢᱟ ᱥᱮ ᱟᱢ ᱜᱷᱟᱱᱴᱟᱭᱟ ᱯᱷᱳᱱ ᱜᱮ? ᱵᱟᱱᱟ ᱦᱚᱲᱟᱜ ᱵᱷᱮᱜᱟᱨ ᱵᱷᱮᱜᱟᱨ ᱩᱛᱩ᱾ ᱤᱧᱟᱹᱜ ᱠᱟᱱᱟ ᱟᱹᱞᱩ ᱟᱨ ᱜᱷᱟᱸᱜᱽᱨᱟ᱾ ᱟᱫᱚ ᱟᱹᱞᱩ, ᱜᱷᱟᱸᱜᱽᱨᱟ ᱟᱨ ᱠᱟᱨᱞᱟ᱾ ᱤᱧ ᱫᱚ ᱵᱟᱥᱠᱮ ᱫᱟᱠᱟ ᱜᱮ, ᱦᱟᱢᱮᱥᱟ ᱠᱤ ᱛᱟᱨᱟ ᱵᱟᱥᱠᱮ ᱫᱟᱠᱟ ᱜᱮ ᱥᱮᱛᱟᱜ ᱫᱚ, ᱥᱟᱶᱛᱮ ᱟᱹᱞᱩ ᱩᱛᱩ᱾ ᱛᱮ ᱫᱟᱠᱟ ᱠᱚ ᱡᱚᱢ ᱦᱩᱭ ᱞᱮᱱᱜᱮ᱾ ᱛᱮᱦᱮᱧ ᱠᱟᱱᱟ ᱥᱟᱱᱰᱮ ᱟᱨ ᱠᱚᱲᱟ ᱠᱚ ᱢᱚᱱᱮ ᱠᱮᱫ ᱞᱮ ᱪᱚᱞᱚ ᱢᱮᱪ ᱵᱚᱱ ᱠᱷᱮᱞᱟ ᱛᱮᱦᱮᱧ ᱫᱚ᱾ ᱛᱚ ᱛᱮᱦᱮᱧ ᱠᱨᱤᱠᱮᱴ᱾ ᱰᱮᱞᱤ ᱜᱮ᱾ ᱟᱫᱚ ᱢᱚᱛᱞᱚᱵ ᱠᱷᱮᱞ ᱜᱮ ᱰᱮᱞᱤ, ᱢᱚᱛᱞᱚᱵ ᱱᱚᱨᱢᱟᱞᱤ ᱰᱮᱞᱤᱧ ᱠᱷᱮᱞᱟ, ᱞᱮᱠᱤᱱ ᱢᱮᱪ ᱫᱚ ᱛᱮᱦᱮᱧ ᱠᱷᱮᱞ ᱫᱚ ᱵᱚᱦᱩᱛ ᱠᱚᱢ ᱜᱮ ᱦᱩᱭᱩᱜᱼᱟ᱾ ᱢᱚᱛᱞᱚᱵ ᱤᱭᱟᱹ ᱠᱚ ᱠᱷᱮᱞ ᱫᱚ ᱡᱚᱛᱚᱧ ᱥᱟᱢᱵᱟᱣ ᱠᱚᱣᱟ᱾ ᱟᱨ ᱪᱟᱞᱟᱣ ᱦᱩᱭᱩᱜ ᱠᱟᱱᱟ ᱛᱮᱦᱮᱧ ᱦᱚᱸ, ᱢᱚᱛᱞᱚᱵ ᱠᱤ ᱦᱟᱢᱮᱥᱟ ᱠᱤ ᱛᱟᱨᱟ ᱠᱷᱮᱞ ᱵᱟᱲᱟ ᱰᱮᱞᱤ ᱜᱮ, ᱛᱮᱦᱮᱧ ᱦᱚᱸ ᱠᱷᱮᱞ ᱵᱟᱲᱟ ᱜᱮ᱾ ᱪᱮᱫ ᱯᱮ ᱞᱟᱹᱭᱟ, ᱢᱚᱛᱞᱚᱵ ᱡᱤᱱᱫᱮᱜᱤ ᱫᱚ ᱤᱱᱠᱟᱹ ᱜᱮ ᱪᱟᱞᱟᱜ ᱠᱟᱱᱟ, ᱠᱷᱮᱞ ᱢᱮ, ᱡᱚᱢ ᱢᱮ, ᱧᱩᱭ ᱢᱮ, ᱡᱟᱹᱯᱤᱫ ᱢᱮ ᱟᱨ ᱪᱚᱞᱚ ᱵᱷᱤᱰᱤᱭᱳ ᱵᱮᱱᱟᱣ ᱢᱮ᱾ ᱟᱨ ᱪᱮᱫᱟᱜ ᱟᱫᱚᱢ ᱠᱟᱹᱢᱤᱭᱮᱫᱟ, ᱵᱟᱢ ᱞᱟᱸᱜᱟᱜᱼᱟ? ᱱᱚᱣᱟ ᱛᱮᱫᱚ ᱵᱟᱢ ᱞᱟᱸᱜᱟᱜᱼᱟ ᱫᱚ? ᱱᱚᱣᱟ ᱫᱚ ᱯᱚᱨᱮ ᱛᱮᱞᱮ ᱤᱭᱟᱹ ᱠᱟᱜᱼᱟ, ᱟᱢ ᱫᱚ ᱪᱮᱫᱟᱜ ᱮᱢ ᱠᱷᱟᱴᱟᱜ ᱠᱟᱱᱟ? ᱢᱚᱛᱞᱚᱵ ᱠᱤ ᱤᱧᱟᱹᱜ ᱪᱮᱱᱮᱞ ᱨᱮᱫᱚ ᱵᱟᱝ, ᱥᱤᱢᱟᱜ ᱪᱮᱱᱮᱞ ᱨᱮ, ᱡᱟᱦᱟᱸ ᱵᱩᱲᱦᱤ ᱢᱮᱱᱟᱭᱟ, ᱩᱱᱤ ᱞᱮ ᱢᱮᱛᱟᱭ ᱠᱟᱱ ᱛᱟᱦᱮᱸ ᱠᱤ ᱥᱟᱵᱥᱠᱨᱟᱭᱤᱵ ᱦᱚᱪᱚᱭ ᱯᱮ ᱪᱮᱱᱮᱞ ᱠᱚ, ᱞᱮᱠᱤᱱ ᱪᱮᱫ ᱞᱮᱠᱟᱭ ᱞᱟᱹᱭ ᱠᱟᱜ, ᱚᱱᱟ ᱞᱟᱹᱜᱤᱫ ᱛᱮᱫᱚ ᱟᱡᱟᱜ ᱵᱷᱤᱰᱤᱭᱳ ᱨᱮ ᱧᱮᱞ ᱛᱟᱵᱚᱱ ᱯᱮ᱾ ᱛᱤᱥᱮ ᱟᱲᱟᱜ ᱮᱫᱟ ᱞᱟᱹᱭ ᱢᱩᱥᱠᱤᱞ ᱜᱮᱭᱟ, ᱞᱮᱠᱤᱱ ᱩᱱᱤᱭᱟᱜ ᱵᱷᱤᱰᱤᱭᱳ ᱧᱮᱞ ᱛᱟᱵᱚᱱ ᱯᱮ ᱦᱟᱸᱜ᱾ ᱡᱚᱛᱚᱱᱮ ᱠᱟᱱ ᱛᱟᱢ ᱫᱚᱭᱟ᱾ ᱦᱤᱡᱩᱜ ᱢᱮ, ᱱᱟᱛᱮ ᱦᱤᱡᱩᱜ ᱢᱮ, ᱦᱤᱡᱩᱜ ᱢᱮ᱾ ᱚᱠᱟᱛᱮᱢ ᱫᱟᱬᱟᱭᱮᱫᱟ? ᱟᱢ ᱫᱚᱢ ᱦᱩᱲᱩᱢ ᱛᱟᱥᱮ ᱟᱠᱟᱫᱼᱟ᱾ ᱱᱩᱭ ᱫᱚ ᱵᱟᱞᱮ ᱠᱟᱱ ᱛᱟᱞᱮᱭᱟ᱾ ᱧᱩᱛᱩᱢ ᱵᱟᱞᱮ, ᱱᱤᱛᱚᱜ ᱫᱚ ᱦᱟᱨᱟᱭᱮᱱᱟᱭ᱾ ᱟᱢ ᱫᱚ ᱦᱩᱲᱩᱢ ᱛᱟᱥᱮᱭᱮᱫᱟ ᱥᱮ ᱯᱷᱳᱱᱮᱢ ᱜᱷᱟᱱᱴᱟᱭᱮᱫᱟ? ᱦᱩᱲᱩᱧ ᱛᱟᱥᱮ ᱟᱠᱟᱫᱼᱟ, ᱮᱭᱟ, ᱦᱟᱱᱠᱩ ᱢᱮᱨᱚᱢ ᱠᱚ ᱦᱤᱡᱩᱜ ᱢᱟ, ᱢᱟ, ᱦᱚᱸ, ᱦᱚᱸ᱾ ᱜᱟᱱ ᱟᱠᱟᱢ, ᱜᱟᱱ ᱟᱠᱟᱢ ᱟᱢ ᱫᱚ᱾ ᱦᱤᱡᱩᱜ ᱢᱮ, ᱦᱤᱡᱩᱜ ᱢᱮ᱾ ᱦᱳᱭ ᱱᱟ, ᱦᱳᱭ, ᱟᱢ ᱫᱚ ᱫᱚᱢᱮ ᱞᱟᱹᱰᱩᱢ ᱮᱢᱟᱭ ᱠᱟᱱ ᱫᱚ ᱵᱟᱝ? ᱵᱟᱪᱯᱚᱱ ᱠᱟ ᱯᱭᱟᱨ, ᱚᱱᱟ ᱟᱹᱰᱤ, ᱟᱹᱰᱤ ᱯᱷᱮᱢᱟᱥ ᱜᱮᱭᱟ ᱚᱱᱟ᱾ ᱴᱷᱤᱠ, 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 ᱵᱟᱱᱟᱭ ᱜᱮ᱾ ᱱᱤᱝᱠᱟᱹᱱᱤᱡ ᱜᱮ ᱦᱩᱭᱩᱜᱼᱟ, ᱱᱤᱝᱠᱟᱹᱱᱤᱡ ᱜᱮ᱾ ᱱᱤᱝᱠᱟᱹᱱᱤᱡ ᱜᱤᱫᱽᱨᱟᱹ ᱜᱮ᱾ ᱥᱮᱨᱮᱧ ᱢᱮ, ᱦᱳᱭ᱾ ᱮᱥᱮ ᱥᱮᱨᱮᱧ ᱜᱚᱫ ᱠᱟᱜ ᱱᱟ, ᱢᱟᱱᱮ 2 ᱥᱮᱨᱢᱟ ᱯᱚᱨᱮ ᱚᱱᱟ ᱵᱷᱤᱰᱤᱭᱳ ᱱᱩᱱᱟᱹᱜ ᱵᱷᱟᱭᱨᱟᱞ ᱱᱟ ᱥᱮ, ᱱᱤᱛᱚᱜ ᱢᱟᱱᱮ ᱡᱟᱦᱟᱸ ᱵᱟᱫᱥᱟ ᱢᱤᱫᱴᱟᱝ ᱥᱤᱝᱜᱟᱨ ᱠᱟᱱᱟᱭ ᱵᱚᱞᱤᱣᱩᱰ ᱨᱤᱱᱤᱡ, ᱟᱹᱰᱤ ᱯᱷᱮᱢᱟᱥ ᱟᱭ, ᱢᱟᱱᱮ ᱨᱮᱯ ᱠᱚᱭ ᱠᱚᱨᱟᱣᱟ, ᱩᱱᱤ ᱥᱟᱶᱛᱮ ᱯᱩᱨᱟᱹ ᱱᱤᱛᱚᱜ ᱱᱟᱣᱟᱱᱟᱜ ᱵᱷᱤᱰᱤᱭᱳ ᱩᱰᱩᱠᱚᱜ ᱠᱟᱱ ᱛᱟᱭᱟ ᱦᱟᱸᱜ᱾ ᱛᱚ ᱯᱩᱨᱟᱹ ᱠᱟᱨᱳᱲ ᱴᱟᱠᱟ ᱨᱮ ᱵᱮᱱᱟᱣ ᱮᱱᱟ᱾ ᱤᱱᱟᱹ ᱥᱮ, ᱟᱨ ᱱᱩᱭ ᱢᱟ ᱠᱷᱟᱹᱞᱤ ᱥᱟᱨ ᱠᱟᱜᱚᱡᱽ ᱵᱟᱭᱟ᱾ ᱱᱩᱭ ᱞᱮᱠᱟᱱ ᱜᱮᱭᱟ᱾ ᱚᱠᱚᱭ? ᱪᱟᱞᱟᱣ ᱦᱩᱭᱩᱜᱼᱟ ᱦᱟᱸᱜ᱾ 85 ᱵᱟ? 85, 85᱾ 10 ᱳᱵᱷᱟᱨ ᱨᱮ 85, ᱢᱚᱛᱞᱚᱵ ᱵᱟᱨ ᱯᱮ ᱳᱵᱷᱟᱨ ᱮᱠᱫᱚᱢ ᱯᱩᱨᱟᱹ ᱡᱚᱢ ᱮᱱᱟ᱾ ᱮᱭ ᱱᱟ, ᱫᱚᱦᱚ ᱠᱟᱜ ᱢᱮ᱾ ᱟᱞᱚᱢ᱾ ᱛᱚ ᱪᱮᱫ ᱯᱮ ᱞᱟᱹᱭᱟ, ᱱᱤᱛᱚᱜ ᱞᱤᱧ ᱪᱟᱞᱟᱜ ᱠᱟᱱᱟ ᱵᱚᱞ ᱠᱷᱮᱞ ᱧᱮᱞ᱾ ᱤᱧ ᱟᱨ ᱱᱚᱛᱮ ᱵᱷᱤᱢ ᱢᱮᱱᱟᱭᱟ, ᱢᱚᱛᱞᱚᱵ ᱟᱹᱛᱩ ᱥᱩᱨ ᱨᱮᱜᱮ ᱦᱤᱡᱩᱜ ᱠᱟᱱᱟ, ᱛᱚ ᱞᱤᱧ ᱢᱚᱱᱮ ᱠᱮᱫᱟ ᱪᱚᱞᱚ ᱪᱮᱫᱟᱜ ᱥᱮ ᱵᱟᱝ ᱜᱮ ᱠᱷᱮᱞ ᱟᱹᱜᱩᱭᱟᱞᱟᱝ, ᱢᱚᱛᱞᱚᱵ ᱠᱤ ᱧᱮᱞ ᱟᱹᱜᱩᱭᱟᱞᱟᱝ᱾ ᱛᱮᱦᱮᱧᱟᱜ ᱢᱚᱥᱚᱢ ᱟᱹᱰᱤ ᱵᱷᱟᱹᱜᱤᱭᱟ, ᱢᱚᱛᱞᱚᱵ ᱠᱤ ᱵᱟᱭ ᱥᱤᱛᱩᱝ ᱮᱫᱟ ᱟᱨ ᱨᱤᱢᱤᱞ ᱞᱮᱠᱟ, ᱫᱟᱜ ᱦᱚᱸ ᱵᱟᱭ ᱫᱟᱜ ᱮᱫᱟ᱾ ᱟᱞᱚ ᱫᱟᱜ ᱢᱟ, ᱠᱷᱟᱹᱞᱤ ᱯᱷᱟᱥᱟᱣ ᱫᱚ᱾ ᱩᱱᱟᱹᱜ ᱡᱟᱹᱥᱛᱤ ᱠᱷᱟᱨᱟᱯ ᱨᱳᱰ ᱠᱟᱱᱟ, ᱪᱮᱫ ᱯᱮ ᱞᱟᱹᱭᱟ, ᱢᱚᱛᱞᱚᱵ ᱫᱚᱢᱮ ᱫᱷᱤᱨᱤ ᱩᱰᱩᱠ ᱠᱟᱱᱟ, ᱦᱮᱸ? ᱱᱟᱣᱟ ᱫᱷᱟᱨᱮ ᱦᱚᱸ ᱵᱟᱹᱫᱽ, ᱱᱟᱣᱟ ᱫᱷᱟᱨᱮ ᱦᱚᱸ ᱵᱟᱹᱫᱽ, ᱧᱩᱨ ᱞᱮᱱᱠᱷᱟᱱᱮᱢ ᱥᱤᱫᱷᱟᱹ ᱞᱚᱥᱚᱫ ᱨᱮ᱾ ᱵᱟᱯ ᱨᱮ, ᱟᱹᱰᱤ ᱠᱷᱟᱛᱟᱨᱱᱟᱠ᱾ ᱟᱨ ᱱᱚᱰᱮ ᱢᱟ ᱟᱨᱚ ᱠᱷᱟᱛᱟᱨᱱᱟᱠ ᱨᱳᱰ ᱢᱮᱱᱟᱜᱼᱟ ᱱᱤᱛᱚᱜ ᱦᱟᱸᱜ᱾ ᱯᱟᱴᱟ ᱠᱚ ᱮᱢ ᱠᱟᱜᱼᱟ ᱥᱮ ᱪᱮᱫ? ᱦᱳᱭ᱾ ᱢᱚᱛᱞᱚᱵ ᱡᱚᱠᱷᱚᱱ ᱫᱟᱜ ᱵᱟᱭ ᱛᱟᱦᱮᱸ ᱠᱟᱱᱟ, ᱩᱱ ᱫᱚ ᱱᱚᱝᱠᱟ ᱛᱮ ᱨᱟᱠᱟᱵ ᱦᱩᱭᱩᱜ ᱛᱟᱦᱮᱱᱟ, ᱱᱤᱛᱚᱜ ᱫᱚ ᱯᱟᱴᱟ ᱠᱚ ᱮᱢ ᱠᱟᱜᱼᱟ᱾ ᱵᱟᱭ ᱨᱟᱹᱯᱩᱫᱚᱜ ᱛᱟᱭᱟ? ᱚ, ᱟᱨᱮ ᱵᱟᱯ ᱨᱮ᱾ ᱱᱚᱝᱠᱟᱴᱟᱜ ᱨᱮ ᱥᱮ ᱦᱟᱱᱟᱴᱟᱜ ᱯᱷᱳᱱ ᱨᱮᱭᱟᱜ ᱩᱭᱦᱟᱹᱨ ᱦᱤᱡᱩᱜᱼᱟ᱾ ᱥᱴᱮᱵᱚᱞ ᱢᱮᱱᱟᱜᱼᱟ ᱥᱮ ᱦᱟᱱᱟᱴᱟᱜ ᱨᱮᱫᱚ ᱵᱟᱭ ᱞᱟᱲᱟᱜ ᱠᱟᱱᱟ, ᱟᱨ ᱡᱟᱦᱟᱸ ᱛᱤᱱᱟᱹᱜ ᱞᱟᱲᱟᱜ ᱠᱟᱱᱟ᱾ ᱵᱟᱞᱤ ᱟᱨ ᱵᱟᱞᱤ᱾ ᱜᱟᱯᱟ ᱫᱚ ᱠᱩᱲᱤ ᱞᱟᱭᱤᱥ ᱢᱮ᱾ ᱟᱪᱪᱷᱟ᱾ ᱚᱱᱟ ᱫᱚ ᱴᱟᱸᱜᱟᱥᱩᱞᱤ ᱠᱚ ᱞᱟᱹᱭᱟ᱾ ᱢᱚᱛᱞᱚᱵ ᱠᱤ ᱜᱟᱯᱟ ᱫᱚ ᱱᱚᱰᱮ ᱠᱩᱲᱤ ᱦᱟᱸᱜ ᱞᱟᱭᱤᱥ ᱢᱤᱱᱟ ᱛᱟᱦᱮᱱᱟ ᱦᱟᱸᱜ᱾ ᱛᱚ ᱚᱱᱟ ᱠᱷᱟᱹᱛᱤᱨ ᱛᱮ ᱟᱹᱰᱤ ᱤᱱᱴᱟᱨᱮᱥᱴᱤᱝ ᱜᱮᱭᱟ ᱦᱟᱸᱜ, ᱡᱚᱛᱚ ᱦᱚᱲ ᱜᱮ ᱦᱮᱡ ᱥᱟᱱᱟ ᱠᱚᱣᱟ ᱟᱨ ᱧᱮᱞ ᱥᱟᱱᱟ ᱠᱚᱣᱟ᱾ ᱦᱳᱭ᱾ ᱴᱟᱸᱜᱟᱥᱩᱞᱤ ᱟᱹᱛᱩ ᱨᱮᱭᱟᱜ ᱠᱟᱱᱟ ᱚᱱᱟ ᱫᱚ᱾ ᱟᱴᱮᱜᱩᱨᱩ ᱯᱷᱩᱴᱵᱚᱞ ᱴᱤᱢ ᱨᱤᱱᱤᱡ ᱟᱹᱭᱩᱨᱤᱭᱟᱹ ᱜᱚᱢᱠᱮ, ᱟᱹᱵᱤᱱ ᱨᱮᱱ ᱠᱷᱮᱞᱳᱰᱤᱭᱟᱹ ᱠᱚ ᱟᱹᱰᱤ ᱩᱥᱟᱹᱨᱟ ᱢᱮᱰᱤᱠᱮᱞ ᱡᱚᱱ ᱛᱮᱵᱤᱱ ᱥᱮᱴᱮᱨ ᱠᱚᱣᱟ᱾ ᱟᱨ ᱵᱚᱞ ᱠᱷᱮᱞ ᱧᱮᱞᱛᱮ ᱠᱟᱹᱡ ᱦᱚᱸᱢ ᱩᱭᱦᱟᱹᱨᱟ ᱠᱤ ᱤᱧ ᱵᱟᱵᱟ ᱞᱟᱦᱟ ᱟᱹᱰᱤ ᱢᱟᱨᱟᱝ ᱠᱷᱤᱞᱟᱲᱤ ᱛᱟᱦᱮᱸ ᱠᱟᱱ ᱛᱟᱦᱮᱱᱟ, ᱢᱚᱛᱞᱚᱵ ᱠᱤ ᱟᱹᱰᱤ ᱡᱟᱹᱥᱛᱤ ᱜᱮ ᱠᱷᱮᱞ ᱛᱟᱦᱮᱱᱟ, ᱟᱹᱰᱤ ᱡᱟᱹᱥᱛᱤ ᱢᱟᱱᱮ ᱟᱹᱰᱤ ᱡᱟᱹᱥᱛᱤ ᱜᱮ᱾ ᱟᱨ ᱱᱚᱛᱮ ᱥᱩᱨ ᱥᱩᱯᱩᱨ ᱨᱮ ᱴᱚᱯ ᱠᱷᱤᱞᱟᱲᱤ ᱦᱚᱸᱭ ᱛᱟᱦᱮᱸ ᱠᱟᱱ ᱛᱟᱦᱮᱱᱟ, ᱢᱚᱛᱞᱚᱵ ᱠᱤ ᱩᱲᱤᱥᱥᱟ ᱫᱷᱟᱹᱨᱤᱡ ᱠᱷᱮᱞ ᱠᱚ ᱤᱫᱤᱭ ᱛᱟᱦᱮᱱᱟ᱾ ᱥᱠᱳᱨᱟᱨ ᱨᱮ ᱢᱚᱛᱞᱚᱵ ᱟᱡ ᱥᱚᱴᱟ ᱢᱚᱛᱞᱚᱵ ᱠᱤ ᱜᱳᱞ, ᱠᱳᱱᱳ ᱪᱟᱱᱥ ᱜᱮ ᱵᱟᱹᱱᱩᱜᱼᱟ ᱮᱠᱫᱚᱢ᱾ ᱤᱧ ᱫᱚ ᱦᱚᱲ ᱠᱚᱴᱷᱮᱱ ᱟᱸᱡᱚᱢ ᱵᱟᱲᱟ ᱟᱠᱟᱫ, ᱟᱠᱚ ᱠᱚ ᱞᱟᱹᱭ ᱵᱟᱲᱟᱭᱤᱧ ᱛᱟᱦᱮᱱᱟ ᱠᱤ ᱟᱢ ᱵᱟᱵᱟ ᱟᱹᱰᱤ ᱡᱟᱹᱥᱛᱤ ᱜᱮ ᱠᱷᱮᱞᱟᱭ, ᱟᱨ ᱥᱟᱹᱦᱤ ᱨᱮᱜᱮ ᱟᱹᱰᱤ ᱡᱟᱹᱥᱛᱤ ᱜᱮ ᱴᱨᱚᱯᱷᱤ ᱠᱚᱭ ᱟᱹᱜᱩ ᱵᱟᱲᱟ ᱞᱮᱫ ᱛᱟᱦᱮᱱᱟ᱾ ᱟᱨ ᱱᱮᱛᱟᱨ ᱜᱮ ᱟᱵᱚ ᱥᱟᱱᱛᱟᱲ ᱵᱚᱱ ᱰᱮᱵᱷᱞᱚᱯ ᱮᱫᱟ, ᱛᱚ ᱠᱤ ᱱᱮᱛᱟᱨ ISL ᱠᱚᱨᱮ ᱠᱚ ᱠᱷᱮᱞ ᱮᱫᱟ, ᱵᱟᱠᱷᱟᱱ ᱞᱟᱦᱟ ᱫᱚ ᱚᱠᱟᱨᱮ ᱟᱹᱰᱤ ᱠᱚᱢ, ᱵᱟᱝ ᱞᱮᱠᱷᱟ ᱜᱮ᱾ ᱵᱚᱞ ᱠᱷᱮᱞ ᱫᱚ ᱟᱹᱛᱩ ᱠᱚᱨᱮ ᱜᱮ ᱯᱷᱮᱢᱟᱥ ᱛᱟᱦᱮᱸ ᱠᱟᱱᱟ᱾ ᱪᱮᱫ ᱮᱢ ᱡᱚᱢᱟ ᱛᱮᱦᱮᱧ? ᱡᱟᱦᱟᱱᱟᱜ ᱮᱢ ᱡᱚᱢᱟ ᱚᱱᱟ ᱜᱮ ᱚᱨᱰᱟᱨ ᱛᱟᱞᱟᱝ ᱢᱮ᱾ ᱡᱟᱦᱟᱱᱟᱜ ᱮᱢ ᱡᱚᱢᱟ ᱚᱱᱟ ᱜᱮ ᱚᱨᱰᱟᱨ ᱛᱟᱞᱟᱝ ᱢᱮ᱾ ᱡᱚᱢ ᱠᱷᱟᱱ ᱫᱚ ᱵᱷᱟᱹᱜᱤ ᱡᱚᱢᱟᱜ ᱡᱚᱢ ᱦᱩᱭᱩᱜᱼᱟ᱾ ᱟᱪᱪᱷᱟ, ᱛᱚ ᱵᱷᱟᱹᱜᱤ ᱡᱚᱢᱟᱜ ᱜᱮ ᱚᱨᱰᱟᱨ ᱢᱮ ᱥᱮ, ᱚᱨᱰᱟᱨ ᱢᱮ ᱥᱮ ᱟᱢ ᱫᱚ᱾ ᱚᱱᱟᱜᱮ 5 ᱴᱟᱠᱟ ᱠᱚᱨᱮ? ᱢᱟᱹᱨᱤᱪ ᱟᱞᱚᱵᱤᱱ ᱞᱟᱜᱟᱣᱟ, ᱢᱟᱹᱨᱤᱪ ᱟᱞᱚᱵᱤᱱ ᱞᱟᱜᱟᱣᱟ, ᱢᱟᱹᱨᱤᱪ ᱟᱞᱚᱵᱤᱱ ᱞᱟᱜᱟᱣᱟ᱾ ᱟᱪᱪᱷᱟ, ᱟᱨ ᱢᱤᱫᱴᱟᱝ ᱟᱞᱚᱵᱤᱱ ᱞᱟᱜᱟᱣᱟ᱾ ᱤᱧ ᱦᱚᱸ ᱵᱟᱹᱧ ᱡᱚᱢ ᱠᱮᱭᱟ᱾ ᱴᱟᱠᱟ ᱵᱟᱝ᱾ ᱴᱷᱤᱠ ᱜᱮ ᱫᱟᱜ ᱦᱤᱡᱩᱜ ᱠᱟᱱᱟ, ᱛᱚ ᱚᱱᱟ ᱞᱟᱹᱜᱤᱫ ᱛᱮ ᱪᱟᱞᱟᱣ ᱦᱩᱭᱩᱜᱼᱟ ᱚᱲᱟᱜ ᱥᱮᱱ ᱞᱚᱜᱚᱱ ᱫᱷᱟᱨᱟ ᱜᱮ᱾ ᱪᱮᱫ ᱠᱮᱜᱼᱟ ᱯᱮᱭᱟ? ᱡᱩᱞᱩᱯ ᱫᱚ ᱚᱱᱠᱟᱢ ᱡᱩᱞᱩᱯ ᱠᱟᱱᱟ ᱟᱨ ᱠᱷᱮᱞ ᱜᱮ ᱵᱟᱢ ᱠᱷᱮᱞ ᱞᱮᱭᱟ᱾ ᱜᱟᱯᱟᱧ ᱠᱷᱮᱞᱟ, ᱜᱟᱯᱟ, ᱜᱟᱯᱟ᱾ ᱟᱪᱪᱷᱟ, ᱴᱷᱤᱠ, ᱧᱮᱞ ᱦᱮᱡ ᱦᱩᱭᱩᱜᱼᱟ ᱛᱟᱦᱞᱮ᱾ ᱱᱚᱣᱟ ᱫᱟᱜ ᱦᱚᱸ ᱦᱮᱡ ᱩᱛᱟᱹᱨ ᱮᱱᱟ, ᱪᱮᱫ ᱯᱮ ᱞᱟᱹᱭᱟ? ᱟᱨ ᱟᱫᱷᱟ ᱦᱚᱨ ᱨᱮ ᱨᱩᱣᱟᱹᱲ ᱠᱟᱱᱟᱞᱤᱧ, ᱵᱮᱥᱤ ᱜᱷᱟᱹᱲᱤᱡ ᱵᱟᱹᱞᱤᱧ ᱛᱟᱦᱮᱸ ᱞᱮᱱ ᱛᱟᱦᱮᱱᱟ, ᱢᱚᱛᱞᱚᱵ ᱠᱤ ᱪᱟᱴ ᱠᱚᱞᱤᱧ ᱡᱚᱢ ᱠᱮᱜᱼᱟ ᱟᱨ ᱞᱤᱧ ᱨᱩᱣᱟᱹᱲ ᱩᱛᱟᱹᱨ ᱮᱱᱟ᱾ ᱱᱚᱛᱮ ᱫᱚ ᱫᱟᱜ ᱜᱮ ᱵᱟᱭ ᱡᱚᱨᱚ ᱟᱠᱟᱫ, ᱧᱮᱞ ᱯᱮ, ᱱᱚᱛᱮ ᱫᱚ ᱢᱤᱫᱴᱟᱝ ᱜᱟᱱ ᱦᱚᱸ ᱫᱟᱜ ᱜᱮ ᱵᱟᱹᱱᱩᱜᱼᱟ ᱚᱛ ᱨᱮ᱾ ᱤᱧ ᱦᱚᱸ ᱵᱟᱢ ᱧᱮᱞ ᱴᱷᱤᱠᱟᱹᱧ ᱠᱟᱱᱟ᱾ ᱟᱫᱚ ᱢᱮᱫ ᱱᱟᱭ ᱢᱟᱨᱥᱟᱞ ᱪᱮᱫ? ᱢᱮᱫ ᱱᱟᱭ ᱢᱟᱨᱥᱟᱞ ᱱᱟᱭ, ᱠᱟᱹᱬᱤ ᱜᱮᱭᱟᱢ? ᱟᱨ ᱤᱧ ᱚᱠᱚᱭ ᱪᱚ᱾ ᱢᱟᱱᱮ ᱠᱟᱹᱬᱤ ᱜᱮᱭᱟᱢ ᱟᱢ ᱫᱚ? ᱠᱟᱹᱬᱤ ᱫᱚ ᱵᱟᱝ, ᱟᱫᱚ ᱧᱩᱛ ᱜᱮ ᱧᱮᱞᱚᱜ ᱠᱟᱱᱟ᱾ ᱛᱤᱱᱟᱹᱜ ᱧᱩᱛ ᱟᱫᱚ, ᱱᱚᱜᱼᱚᱭ ᱛᱚ ᱩᱱᱟᱹᱜ ᱢᱟᱨᱥᱟᱞ ᱰᱤᱜᱽ ᱰᱤᱜᱽ ᱮᱠᱫᱚᱢ᱾ ᱫᱚᱢᱮ ᱪᱟᱞᱟᱠᱟ ᱮᱠᱫᱚᱢ᱾ ᱡᱚᱠᱷᱚᱱ ᱡᱤᱞᱮᱢ ᱟᱹᱜᱩᱭᱟ ᱩᱱ ᱫᱚ ᱡᱤᱞ ᱵᱟᱭ ᱡᱚᱢ ᱥᱟᱱᱟᱭᱟ, ᱟᱨ ᱡᱚᱠᱷᱚᱱ ᱵᱟᱭ ᱛᱟᱦᱮᱱᱟ ᱞᱟᱹᱭᱟᱭ ᱫᱚ ᱢᱮᱨᱚᱢ ᱡᱤᱞ ᱛᱮᱦᱮᱧ ᱪᱮᱫᱟᱜ ᱵᱚᱱ ᱟᱹᱜᱩ ᱞᱮᱜᱼᱟ᱾ ᱦᱮᱸ? ᱱᱟᱛᱮ ᱦᱤᱡᱩᱜ ᱢᱮ, ᱱᱟᱛᱮ ᱦᱤᱡᱩᱜ ᱢᱮ, ᱱᱟᱛᱮ ᱦᱤᱡᱩᱜ ᱢᱮ᱾ ᱡᱚᱠᱷᱚᱱ ᱡᱤᱞ ᱞᱮ ᱟᱹᱜᱩᱣᱟᱢᱟ, ᱦᱮᱸ᱾ ᱩᱱ ᱫᱚᱢ ᱞᱟᱹᱭᱟ ᱵᱟᱹᱧ ᱡᱚᱢᱟ ᱛᱮᱦᱮᱧ ᱫᱚ᱾ ᱦᱮᱸ᱾ ᱟᱨ ᱡᱚᱠᱷᱚᱱ ᱵᱟᱝ ᱛᱟᱦᱮᱱᱟ, ᱩᱱ ᱫᱚᱢ ᱞᱟᱹᱭᱟ ᱠᱤ ᱛᱮᱦᱮᱧ ᱫᱚ ᱡᱤᱞ ᱵᱚᱱ ᱟᱹᱜᱩ ᱞᱮᱠᱷᱟᱱ ᱫᱚ ᱱᱟᱯᱟᱭᱚᱜᱼᱟ᱾ ᱟᱫᱚ ᱵᱟᱝ, ᱫᱚᱢᱮ ᱫᱟᱢ ᱫᱚ, ᱜᱟᱯᱟ ᱡᱷᱤ ᱛᱤᱠᱤᱱ ᱠᱤᱱ ᱦᱤᱡᱩᱜ ᱫᱚ᱾ ᱦᱮᱸ? ᱟᱨ ᱟᱫᱚ ᱡᱤᱞ ᱫᱚ ᱠᱤ ᱵᱟᱭ ᱫᱟᱢᱟ? ᱟᱢ ᱜᱮ ᱞᱟᱹᱭ ᱢᱮ, ᱯᱳᱞᱴᱨᱤ 200 ᱴᱟᱠᱟ ᱠᱮᱡᱤ᱾ ᱟᱨ ᱤᱭᱟᱹ ᱨᱟᱱᱮ ᱠᱤᱨᱤᱧ ᱟᱹᱫᱤᱧᱟ, ᱦᱮᱸ? ᱟᱨᱚ ᱡᱤᱞᱤᱧ ᱡᱚᱢᱟ, ᱟᱨᱚ ᱜᱟᱯᱟ ᱡᱷᱤ ᱛᱤᱠᱤᱱ ᱠᱤᱱ ᱦᱤᱡᱩᱜᱼᱟ᱾ ᱵᱟᱝ, ᱟᱫᱚ ᱠᱷᱚᱨᱪᱟ ᱫᱚ ᱢᱮᱱᱟᱜ ᱜᱮᱭᱟ, ᱟᱵᱚ ᱪᱤᱠᱟᱹ ᱫᱟᱲᱮᱭᱟᱜᱼᱟ? ᱵᱟᱝ, ᱛᱮᱦᱮᱧ ᱫᱚ ᱵᱟᱹᱧ ᱡᱚᱢᱟ᱾ ᱟᱨᱚ ᱫᱟᱜ ᱦᱚᱸ ᱡᱚᱨᱚ ᱠᱮᱜᱼᱟᱭ, ᱥᱮᱴᱮᱨ ᱱᱟᱹᱧ ᱵᱷᱟᱹᱜᱤ, ᱟᱹᱞᱤᱧ ᱚᱲᱟᱜ ᱞᱚᱜᱚᱱ ᱞᱤᱧ ᱦᱮᱡ ᱮᱱᱟ, ᱵᱟᱠᱷᱟᱱ ᱫᱚ ᱞᱚᱦᱚᱫ ᱪᱟᱵᱟ ᱠᱚᱜ ᱞᱤᱧ ᱟᱫᱷᱟ ᱦᱚᱨ ᱨᱮ᱾ ᱪᱮᱫ ᱟᱠᱚ ᱛᱮᱠᱚ ᱟᱹᱜᱩ ᱦᱚᱴᱚ ᱠᱟᱜ ᱠᱷᱟᱱᱮ? ᱡᱤᱞᱮ ᱞᱟᱹᱭᱟᱫ ᱠᱚᱣᱟ ᱪᱟᱞᱟᱜ, ᱟᱫᱚ ᱵᱟᱝ, ᱢᱮᱛᱟᱭ ᱠᱟᱹᱱᱟᱹᱧ, ᱟᱞᱚᱢ ᱟᱹᱜᱩᱭᱟ᱾ ᱚ ᱦᱚᱸ᱾ ᱟᱞᱚᱢ ᱟᱹᱜᱩᱭᱟ᱾ ᱮᱠᱫᱚᱢ ᱯᱩᱨᱟᱹ ᱫᱟᱜ ᱮ ᱡᱚᱨᱚ ᱠᱮᱜᱼᱟ, ᱢᱚᱛᱞᱚᱵ ᱨᱟᱭᱤᱴ ᱴᱟᱭᱤᱢ ᱞᱤᱧ ᱥᱮᱴᱮᱨ ᱠᱟᱱᱟ᱾ ও my darling, কোথায়? এদিকে কি করছিস? ᱪᱤᱠᱟᱹ ᱦᱚᱸ ᱵᱟᱝ, ᱫᱩᱲᱩᱵ ᱟᱠᱟᱱᱟᱹᱧ᱾ ᱚᱱᱟ ᱫᱚ ᱯᱚᱨᱮᱛᱮ ᱧᱮᱞ ᱢᱮ, ᱪᱚ ᱜᱟᱹᱰᱤ ᱵᱟᱭ ᱛᱟᱞᱟᱝ ᱢᱮ, ᱪᱚ᱾ ᱪᱚ, ᱪᱚ᱾ ᱤᱧ ᱫᱚ ᱵᱟᱭ ᱦᱚᱪᱚᱧᱟ᱾ ᱦᱳᱭ ᱭᱟ, ᱵᱟᱭ ᱢᱮᱥᱮ᱾ ᱢᱟᱱᱮ ᱠᱟᱨᱮᱱᱴ ᱜᱮ ᱵᱟᱹᱱᱩᱜᱼᱟ, ᱠᱟᱨᱮᱱᱴ ᱜᱮ ᱵᱟᱹᱱᱩᱜᱼᱟ᱾ ᱛᱚ ᱟᱹᱞᱤᱧ ᱴᱷᱮᱱ ᱫᱚ ᱢᱮᱱᱟᱜᱼᱟ ᱚᱞᱨᱮᱰᱤ LED battery ᱵᱟᱞᱟ, ᱡᱚ ᱚᱱᱟ ᱛᱮᱦᱚᱸ ᱠᱟᱹᱢᱤ ᱪᱟᱞᱟᱜ ᱜᱮᱭᱟ᱾ ᱛᱚ ᱜᱟᱹᱰᱤ ᱵᱟᱭ ᱛᱟᱞᱟᱝ ᱢᱮ, ᱦᱮᱸ? ᱤᱧ ᱪᱚᱯᱯᱚᱞ ᱤᱧ ᱟᱹᱜᱩ ᱠᱟᱫᱟ ᱥᱮ ᱵᱟᱝᱟ? ᱵᱟᱝ ᱜᱮ, ᱵᱟᱝ ᱜᱮ, ᱵᱟᱝ ᱜᱮ᱾ ᱚᱱ ᱞᱟᱹᱜᱤᱫ ᱟᱹᱞᱤᱧᱟᱜ LED, ᱵᱟᱦ᱾ ᱛᱚ ᱛᱮᱦᱮᱧ ᱠᱟᱱᱟ ᱪᱤᱛᱟᱹᱣ, ᱟᱨ ᱛᱮᱦᱮᱧ ᱪᱤᱛᱟᱹᱣ ᱫᱤᱱ ᱨᱮ ᱪᱮᱫ ᱯᱮ ᱞᱟᱹᱭᱟ? ᱪᱮᱫ ᱦᱚᱸ ᱵᱟᱞᱮ, ᱯᱤᱴᱷᱟᱹ ᱫᱚ ᱵᱟᱞᱮ ᱯᱤᱴᱷᱟᱹ ᱠᱟᱜᱼᱟ, ᱠᱷᱟᱹᱞᱤ ᱪᱤᱠᱮᱱ ᱜᱮᱞᱮ ᱢᱟᱸᱜᱟᱣ ᱵᱟᱲᱟ ᱞᱮᱫ ᱛᱟᱦᱮᱱᱟ᱾ ᱛᱚ ᱴᱷᱤᱠ ᱜᱮᱭᱟ, ᱡᱩᱫᱤ ᱱᱚᱣᱟ ᱵᱷᱤᱰᱤᱭᱳ ᱯᱮ ᱠᱩᱥᱤᱭᱟᱜᱼᱟ ᱛᱚ ᱞᱟᱭᱤᱠ ᱛᱟᱵᱚᱱ ᱯᱮ, ᱡᱩᱫᱤ ᱵᱟᱯᱮ ᱠᱩᱥᱤᱭᱟᱜᱼᱟ ᱛᱚ ᱰᱤᱥᱞᱟᱭᱤᱠ ᱛᱟᱵᱚᱱ ᱯᱮ, ᱡᱩᱫᱤ ᱱᱚᱣᱟ ᱢᱮᱫᱦᱟ ᱱᱟᱣᱟ ᱜᱮᱯᱮ ᱧᱮᱞᱮᱫ ᱠᱷᱟᱱ ᱫᱚ ᱥᱟᱵᱥᱠᱨᱟᱭᱤᱵ ᱠᱟᱜ ᱛᱟᱵᱚᱱ ᱯᱮ, ᱥᱟᱵᱥᱠᱨᱟᱭᱤᱵ ᱠᱟᱜ ᱛᱟᱵᱚᱱ ᱯᱮ ᱪᱮᱱᱮᱞ᱾ ᱟᱪᱪᱷᱟ, ᱦᱳᱭ, ᱢᱚᱛᱞᱚᱵ ᱡᱟᱦᱟᱸᱭ ᱜᱮ ᱡᱩᱫᱤ ᱱᱟᱣᱟ ᱜᱮ ᱱᱚᱣᱟ ᱪᱮᱱᱮᱞ ᱠᱚ ᱧᱮᱞ ᱮᱫᱟ, ᱢᱚᱛᱞᱚᱵ ᱤᱧ ᱱᱟᱣᱟ ᱠᱚ ᱧᱮᱞᱤᱧ ᱠᱟᱱ ᱠᱷᱟᱱ ᱛᱚ ᱩᱱᱠᱩ ᱠᱚ ᱞᱟᱹᱜᱤᱫ ᱱᱚᱣᱟ ᱫᱚ᱾ ᱟᱨ ᱡᱚᱛᱚ ᱵᱮᱥ ᱜᱮᱭᱟ ᱟᱨ ᱵᱟᱫ ᱵᱟᱹᱠᱤ ᱡᱚᱛᱚ ᱵᱷᱟᱜᱮ ᱜᱮᱭᱟ᱾ ᱛᱚ ᱴᱷᱤᱠ ᱜᱮᱭᱟ, ᱵᱟᱭ ᱵᱟᱭ᱾ ᱥᱴᱟᱭᱤᱞ ᱠᱟᱱᱟ, ᱟᱢ ᱫᱚ ᱪᱮᱫ ᱮᱢ ᱵᱟᱲᱟᱭᱟ? ᱟᱢ ᱫᱚ ᱞᱟᱹᱭ ᱢᱮᱥᱮ᱾ ᱨᱤᱞᱥ ᱵᱷᱤᱰᱤᱭᱳ ᱨᱮ ᱤᱱᱟᱹ ᱠᱷᱟᱹᱞᱤ ᱩᱰᱟᱹᱱ ᱜᱟᱹᱰᱤ ᱜᱮᱢ ᱤᱭᱟᱹ ᱵᱟᱲᱟᱭᱟ, ᱚᱱᱟ ᱪᱮᱫ ᱮᱢ ᱵᱟᱲᱟᱭᱟ ᱟᱢ ᱫᱚ?